ᱵᱷᱤᱲᱟᱹᱣ ᱠᱟᱜ ᱞᱤᱧᱟ ᱮᱱᱰ ᱟᱨ ᱞᱟᱣᱲᱟ ᱛᱮ᱾ ᱚᱠᱛᱚ ᱨᱮᱜᱮ, ᱥᱟᱹᱦᱤ ᱴᱟᱭᱤᱢ ᱨᱮᱜᱮ, ᱥᱟᱹᱦᱤ ᱣᱟᱠᱛ ᱨᱮᱜᱮ ᱱᱩᱠᱩ ᱱᱮᱛᱟ ᱫᱚ ᱥᱟᱵ ᱠᱚ ᱦᱩᱭᱩᱜᱼᱟ᱾ ᱠᱷᱟᱹᱞᱤᱢ ᱵᱤᱫᱟᱹ ᱠᱮᱫ ᱞᱤᱧᱟ ᱮᱲ ᱟᱨ ᱞᱟᱣᱲᱟ ᱛᱮ, ᱠᱷᱟᱹᱞᱤᱢ ᱵᱤᱫᱟᱹ ᱠᱮᱫ ᱞᱤᱧᱟ ᱮᱲ ᱟᱨ ᱞᱟᱣᱲᱟ ᱛᱮ᱾ ᱛᱚ ᱜᱟᱛᱮ ᱠᱚ, ᱱᱚᱣᱟ ᱠᱟᱛᱷᱟ ᱫᱚ ᱤᱧ ᱫᱚ ᱵᱟᱝ ᱤᱧ ᱢᱮᱱᱟ᱾ ᱛᱚ ᱢᱮᱱ ᱮᱫᱟ ᱠᱚ ᱚᱠᱚᱭ? ᱛᱚ ᱱᱚᱣᱟ ᱯᱷᱩᱞ ᱰᱤᱴᱮᱞᱥ ᱵᱷᱟᱵᱮ ᱵᱚᱱ ᱵᱟᱲᱟᱭᱟ᱾ ᱛᱚ ᱚᱱᱟᱛᱤᱧ ᱢᱮᱱᱫᱟ ᱜᱟᱛᱮ ᱠᱚ, ᱱᱚᱣᱟ ᱪᱮᱱᱮᱞ ᱨᱮ ᱡᱟᱦᱟᱸᱭ ᱜᱮ ᱯᱮ ᱡᱚᱭᱮᱱᱴ ᱟᱠᱟᱱ ᱛᱟᱵᱚᱱ ᱠᱷᱟᱡ ᱛᱚ ᱱᱟᱯᱟᱭ ᱠᱟᱛᱷᱟ, ᱟᱨ ᱡᱩᱫᱤ ᱵᱟᱵᱚᱱ ᱡᱚᱭᱮᱱᱴ ᱟᱠᱟᱱ ᱠᱷᱟᱡ ᱛᱚ ᱚᱵᱚᱥᱥᱳᱭ ᱡᱚᱭᱮᱱᱴᱚᱜ ᱛᱟᱵᱚᱱ ᱯᱮ᱾ ᱟᱨ ᱱᱚᱣᱟ ᱞᱟᱭᱤᱠ ᱟᱨ ᱠᱚᱢᱮᱱᱴ ᱫᱚ ᱟᱞᱚᱯᱮ ᱦᱤᱲᱤᱧᱟ ᱜᱟᱛᱮ ᱠᱚ, ᱴᱷᱤᱠ ᱜᱮᱭᱟ? ᱟᱨ ᱥᱮᱭᱟᱨ ᱛᱟᱵᱚᱱ ᱯᱮ ᱰᱷᱮᱨ ᱰᱷᱮᱨ᱾ ᱛᱚ ᱚᱱᱟᱛᱤᱧ ᱢᱮᱱᱟ ᱜᱟᱛᱮ ᱠᱚ, ᱛᱚ ᱱᱚᱣᱟ ᱮᱲ ᱟᱨ ᱞᱟᱣᱲᱟ ᱚᱠᱚᱭᱮ ᱢᱮᱱ ᱞᱮᱫᱟ ᱟᱨ ᱚᱠᱚᱭᱮ ᱢᱮᱛᱟᱣᱫᱮ ᱛᱟᱦᱮᱱᱟ, ᱛᱮᱦᱮᱧᱟᱜ ᱵᱷᱤᱰᱤᱭᱳ ᱨᱮᱫᱚ ᱱᱚᱣᱟ ᱜᱮᱵᱚᱱ ᱧᱮᱞᱟ᱾ ᱛᱚ ᱪᱚᱞᱚ ᱭᱟᱨ ᱜᱟᱛᱮ ᱠᱚ, ᱫᱮᱨᱤ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱮᱦᱚᱵ ᱨᱮ ᱡᱟᱦᱟᱸ ᱞᱮᱠᱟᱧ ᱞᱟᱹᱭ ᱠᱮᱫᱟ, ᱮᱲ ᱟᱨ ᱞᱟᱣᱲᱟ ᱛᱮᱢ ᱵᱤᱫᱟᱹ ᱠᱮᱫ ᱞᱤᱧᱟ᱾ ᱛᱚ ᱱᱚᱣᱟ ᱠᱟᱛᱷᱟ ᱫᱚ, ᱱᱚᱣᱟ ᱜᱷᱚᱴᱚᱱᱟ ᱡᱮᱴᱟ ᱦᱩᱭᱩᱜ ᱠᱟᱱᱟ, ᱱᱚᱣᱟ ᱜᱷᱚᱴᱚᱱᱟ ᱫᱚ ᱱᱟᱦᱟᱜ ᱡᱷᱟᱲᱠᱷᱚᱸᱰ ᱯᱚᱱᱚᱛ ᱨᱮᱱᱟᱜ ᱰᱟᱠ ᱵᱟᱝᱞᱟ ᱢᱤᱫᱴᱮᱡ ᱡᱟᱭᱜᱟ ᱢᱮᱱᱟᱜᱼᱟ, ᱚᱱᱟ ᱡᱟᱭᱜᱟ ᱨᱮᱱᱟᱜ ᱠᱟᱱᱟ, ᱴᱷᱤᱠ ᱜᱮᱭᱟ, ᱰᱟᱠ ᱵᱟᱝᱞᱟ᱾ ᱛᱚ ᱚᱱᱟ ᱟᱥᱮ ᱯᱟᱥᱮ ᱴᱚᱞᱟ ᱜᱮ ᱦᱩᱭᱩᱜᱼᱟ ᱱᱟᱦᱟᱜ, ᱛᱚ ᱟᱛᱳ ᱴᱚᱞᱟ ᱫᱚ ᱵᱟᱹᱧ ᱵᱩᱡᱷᱟᱹᱣ ᱫᱟᱲᱮ ᱠᱟᱣᱫᱟ ᱱᱤᱛ ᱫᱷᱟᱹᱨᱤᱡ ᱛᱮᱦᱚᱸ᱾ ᱛᱚ ᱡᱟᱭᱦᱳᱠ, ᱰᱟᱠ ᱵᱟᱝᱞᱟ ᱮᱨᱤᱭᱟ ᱨᱮᱱᱟᱜ ᱠᱟᱱᱟ᱾ ᱛᱚ ᱜᱷᱚᱴᱚᱱᱟ ᱫᱚ ᱱᱚᱝᱠᱟᱭᱮᱱᱟ ᱜᱟᱛᱮ ᱠᱚ, ᱩᱱᱤ ᱢᱤᱫᱴᱮᱡ ᱦᱚᱲᱮ ᱛᱟᱦᱮᱸ ᱠᱟᱱᱟ, ᱢᱤᱫᱴᱮᱡ ᱱᱮᱛᱟᱭ ᱛᱟᱦᱮᱸ ᱠᱟᱱᱟ᱾ ᱛᱚ ᱩᱱᱤ ᱱᱮᱛᱟ ᱡᱟᱦᱟᱸ ᱛᱟᱦᱮᱸ ᱠᱟᱱᱟ, ᱯᱨᱚᱛᱤᱴᱟ ᱵᱚᱪᱷᱚᱨ, ᱯᱨᱚᱛᱤᱴᱟ ᱫᱤᱱ ᱞᱟᱹᱜᱤᱫ, ᱯᱨᱚᱛᱤᱴᱟ ᱵᱚᱪᱷᱚᱨ ᱞᱟᱹᱜᱤᱫ ᱩᱱᱤ ᱠᱚ ᱪᱩᱱᱟᱹᱣ ᱞᱮᱫᱮᱭᱟ ᱟᱨ ᱯᱨᱚᱛᱤᱴᱟ ᱵᱚᱪᱷᱚᱨ ᱠᱚ ᱡᱤᱛᱟᱹᱣ ᱟᱹᱜᱩᱭᱮᱫᱮ ᱠᱟᱱ ᱛᱟᱦᱮᱱᱟ᱾ ᱟᱨ ᱡᱤᱛᱟᱹᱣ ᱟᱹᱜᱩ ᱠᱟᱛᱮ ᱩᱱᱤ ᱠᱤᱱᱛᱩ ᱟᱛᱳ ᱨᱮᱱ ᱦᱚᱲ ᱱᱚᱝᱠᱟ ᱫᱷᱳᱠᱟᱭ ᱮᱢᱟᱜ ᱠᱚᱣᱟ, ᱡᱚᱠᱷᱚᱱ ᱠᱷᱟᱡ ᱜᱮ ᱩᱱᱤ ᱴᱷᱮᱡ ᱡᱚᱠᱷᱚᱱ ᱠᱟᱹᱢᱤ ᱵᱟᱵᱚᱫ ᱛᱮᱠᱚ ᱪᱟᱞᱟᱜᱼᱟ, ᱡᱟᱦᱟᱱᱟᱜ ᱠᱟᱜᱚᱡᱽ ᱯᱚᱛᱨᱚ ᱱᱤᱭᱮ ᱛᱮᱠᱚ ᱪᱟᱞᱟᱜᱼᱟ, ᱛᱚᱠᱷᱚᱱ ᱠᱤᱱᱛᱩ ᱩᱱᱤ ᱥᱚᱢᱚᱭ ᱵᱟᱭ ᱮᱢᱟ ᱠᱚᱣᱟ ᱟᱨ ᱚᱠᱛᱚ ᱵᱟᱭ ᱮᱢᱟ ᱠᱚᱣᱟ, ᱞᱟᱹᱭ ᱠᱚᱣᱟᱭ ᱵᱟᱹᱱᱩᱜᱼᱟ ᱥᱚᱢᱚᱭ, ᱟᱨ ᱪᱮᱫ ᱠᱚᱪᱚ ᱦᱟᱹᱵᱤ ᱡᱟᱹᱵᱤ ᱞᱟᱹᱭ ᱠᱟᱛᱮ ᱩᱱᱠᱩ ᱠᱤᱱᱛᱩ ᱠᱚ ᱠᱩᱞ ᱜᱚᱫ ᱠᱟᱠᱚᱣᱟ, ᱨᱩᱣᱟᱹᱲ ᱜᱚᱫ ᱠᱟᱠᱚᱣᱟᱭ, ᱩᱱᱠᱩ ᱠᱟᱹᱢᱤ ᱫᱚ ᱵᱟᱭ ᱠᱟᱹᱢᱤᱭᱟ᱾ ᱛᱚ ᱟᱵᱚ ᱦᱚᱲ ᱦᱚᱯᱚᱱ, ᱥᱟᱱᱛᱟᱞ ᱦᱚᱯᱚᱱ ᱥᱚᱸᱜᱮ ᱜᱮ ᱱᱚᱝᱠᱟ ᱦᱩᱭᱩᱜ ᱠᱟᱱᱟ᱾ ᱟᱵᱚ ᱥᱟᱱᱛᱟᱞ ᱜᱮ ᱩᱱᱤ ᱪᱩᱱᱟᱹᱣ ᱠᱟᱛᱮ ᱵᱚᱱ ᱛᱤᱸᱜᱩ ᱠᱮᱫᱮᱭᱟ, ᱵᱷᱳᱴ ᱨᱮ ᱡᱤᱛᱟᱹᱣ ᱠᱮᱫᱮᱭᱟ ᱵᱚᱱ, ᱟᱨ ᱟᱵᱚᱣᱟᱜ ᱠᱟᱹᱢᱤ ᱫᱚ ᱵᱟᱝᱜᱮ ᱢᱮᱫ ᱞᱩᱛᱩᱨᱟᱜ ᱠᱟᱱᱟ᱾ ᱛᱚ ᱭᱟᱨ ᱜᱟᱛᱮ ᱠᱚ, ᱚᱱᱟᱜᱤᱧ ᱢᱮᱱᱟ, ᱱᱚᱜᱼᱚ ᱱᱚᱣᱟ ᱫᱚ ᱟᱵᱚᱣᱟᱜ ᱚᱠᱛᱚ ᱠᱟᱱᱟ, ᱱᱚᱣᱟ ᱫᱚ ᱟᱵᱚᱣᱟᱜ ᱥᱚᱢᱚᱭ ᱠᱟᱱᱟ᱾ ᱱᱚᱜᱼᱚᱭ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱱᱚᱜᱼᱚᱭ ᱡᱮ ᱥᱟᱢᱱᱮ ᱨᱮ ᱵᱷᱳᱴ ᱢᱮᱱᱟᱜᱼᱟ, ᱞᱳᱠᱥᱚᱵᱷᱟ ᱵᱷᱳᱴ, ᱱᱮᱜᱼᱮ ᱱᱤᱛᱚᱝ ᱜᱮ ᱱᱟᱦᱟᱜ ᱟᱵᱚᱨᱮᱱ ᱱᱮᱛᱟ ᱟᱨ ᱥᱮᱛᱟ ᱫᱚᱠᱚ ᱦᱤᱡᱩᱜᱚᱜᱼᱟ᱾ ᱡᱚᱠᱷᱚᱱ ᱠᱚ ᱦᱤᱡᱩᱜᱚᱜᱼᱟ, ᱛᱚᱠᱷᱚᱱ ᱜᱮ ᱥᱟᱵ ᱠᱚ ᱦᱩᱭᱩᱜᱼᱟ, ᱴᱷᱤᱠ ᱜᱮᱭᱟ? ᱥᱟᱵ ᱠᱚ ᱦᱩᱭᱩᱜᱼᱟ, ᱥᱟᱵ ᱠᱟᱛᱮ ᱡᱩᱛ ᱢᱚᱛᱚ ᱢᱮᱛᱟᱣ ᱠᱚ ᱦᱩᱭᱩᱜᱼᱟ ᱟᱨ ᱠᱟᱡᱟᱠ ᱛᱮ ᱢᱮᱛᱟᱣ ᱠᱚ ᱦᱩᱭᱩᱜᱼᱟ, ᱴᱷᱤᱠ ᱜᱮᱭᱟ? ᱛᱚ ᱚᱱᱟᱛᱤᱧ ᱢᱮᱱᱟ ᱜᱟᱛᱮ ᱠᱚ, ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱚᱵᱚᱥᱥᱳᱭ ᱯᱮ ᱧᱮᱞᱟ ᱜᱟᱛᱮ ᱠᱚ, ᱤᱱᱴᱟᱨᱮᱥᱴ ᱢᱮᱱᱟᱜᱼᱟ᱾ ᱛᱚ ᱪᱚᱞᱚ ᱭᱟᱨ ᱜᱟᱛᱮ ᱠᱚ, ᱠᱟᱹᱴᱤᱡ ᱢᱟᱪᱷᱟ ᱵᱷᱤᱰᱤᱭᱳ ᱠᱞᱤᱯ ᱢᱮᱱᱟᱜᱼᱟ ᱚᱱᱟ ᱨᱮᱱᱟᱜ, ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱞᱮᱜᱮ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ᱾ ᱟᱭᱢᱟ ᱫᱚᱢᱮᱢ ᱡᱤᱛᱟᱹᱣ ᱪᱟᱞᱟᱣᱮᱱ ᱛᱟᱵᱚᱱᱟ, JM ᱠᱷᱚᱱ ᱥᱮ ᱱᱚᱰᱮ ᱠᱷᱚᱱ ᱦᱚᱸᱞᱮ ᱠᱩᱞ ᱠᱮᱫ ᱢᱮᱭᱟ, ᱢᱮᱱᱠᱷᱟᱱ ᱡᱤᱛᱟᱹᱣ ᱪᱟᱞᱟᱣ ᱵᱟᱫ ᱨᱮ ᱛᱷᱚᱲᱟ ᱵᱟᱯᱮ ᱵᱮᱸᱜᱮᱫ ᱟᱞᱮᱭᱟ᱾ ᱟᱯᱮ ᱵᱟᱹᱧ ᱫᱤᱥᱟᱹᱭᱮᱫᱟ ᱡᱮ ᱟᱢ ᱪᱮᱫᱟᱜ ᱵᱟᱢ ᱫᱤᱥᱟᱹᱭᱮᱫᱟ? ᱛᱤᱦᱤᱧ ᱱᱩᱭ ᱟᱢ ᱥᱟᱢᱱᱮ ᱨᱮ ᱢᱮᱱᱟᱭᱟ ᱱᱩᱭ᱾ ᱟᱨ ᱯᱟᱛᱲᱟ ᱰᱟᱝᱞᱟ ᱰᱟᱠ ᱵᱟᱝᱞᱟ ᱨᱮ ᱪᱮᱫ ᱢᱮᱛᱟᱜ ᱞᱤᱧ ᱛᱟᱦᱮᱸ ᱟᱹᱞᱤᱧ? ᱱᱩᱭ ᱢᱮᱱᱟᱭ ᱜᱮᱭᱟ ᱱᱩᱭ ᱟᱢ ᱥᱟᱢᱱᱮ ᱨᱮ ᱱᱩᱭ᱾ ᱚᱠᱚ ᱵᱟᱲᱟᱭ ᱛᱮ᱾ ᱪᱮᱫᱟᱜ ᱵᱟᱢ ᱫᱤᱥᱟᱹᱭᱟ? ᱢᱟ ᱠᱩᱞᱤᱭᱮᱢ ᱯᱟᱹᱦᱤᱞ ᱩᱱᱤ ᱟᱢ ᱯᱷᱮᱰ ᱨᱮ᱾ ᱠᱩᱞᱤ ᱞᱮᱢ ᱯᱟᱹᱦᱤᱞ ᱠᱷᱟᱡ᱾ ᱟᱨ ᱪᱮᱫ ᱛᱮᱢ ᱜᱟᱞᱢᱟᱨᱟᱣ ᱠᱟᱱᱟ? ᱵᱟᱝ, ᱠᱷᱟᱹᱞᱤᱢ ᱵᱤᱫᱟᱹ ᱠᱟᱜ ᱞᱤᱧᱟ ᱮᱸᱰ ᱟᱨ ᱞᱟᱣᱲᱟ ᱛᱮ᱾ ᱜᱟᱞᱢᱟᱨᱟᱣ ᱠᱤᱫᱟᱹᱧ, ᱤᱱᱟᱹ ᱵᱟᱫ ᱨᱮ ᱦᱮᱸ᱾ ᱡᱚᱛᱚ ᱦᱚᱲᱟᱜ ᱤᱧ ᱟᱸᱡᱚᱢᱟ᱾ ᱟᱫᱚ ᱞᱟᱹᱭ ᱠᱮᱫᱟ, ᱟᱨ ᱮᱴᱟᱜ ᱦᱚᱲ ᱠᱚ ᱧᱮᱞ ᱢᱮ᱾ ᱵᱟᱝ, ᱟᱨ ᱱᱚᱝᱠᱟ ᱟᱹᱞᱤᱧ ᱞᱤᱧ ᱪᱟᱞᱟᱣ ᱞᱮᱱ, ᱢᱤᱫ ᱫᱚᱢ ᱪᱤᱴᱷᱤ ᱞᱤᱧ ᱮᱢᱟᱫ ᱢᱮᱭᱟ, ᱱᱩᱭ ᱛᱟᱹᱞᱤᱧ ᱜᱮ ᱮᱢᱟᱫ ᱢᱮᱭᱟ ᱞᱤᱧ, ᱥᱟᱵ ᱠᱮᱫᱟᱢ, ᱞᱮᱸᱜᱟ ᱛᱤ ᱛᱮᱢ ᱵᱷᱚᱨᱟᱣ ᱠᱮᱫᱟ᱾ ᱟᱫᱚ ᱤᱧ ᱢᱮᱱ ᱠᱮᱫ, ᱫᱮᱞᱟ ᱟᱪᱪᱷᱟ ᱫᱟᱫᱟ, ᱢᱤᱫ ᱫᱚᱢ ᱞᱟᱝ ᱠᱩᱞᱤ ᱵᱩᱡᱷᱟᱹᱣ ᱮᱭᱟ᱾ ᱟᱫᱚ ᱞᱤᱧ ᱯᱟᱸᱡᱟ ᱤᱫᱤ ᱠᱮᱫ ᱢᱮᱭᱟ, ᱮ ᱫᱟ, ᱛᱚᱵᱮ ᱪᱮᱫ ᱞᱮᱠᱟᱢ ᱦᱤᱲᱤᱧ ᱫᱟ ᱥᱮ ᱪᱮᱫ? ᱩᱱᱤ ᱢᱮᱱᱟᱭ ᱜᱮᱭᱟ ᱥᱟᱢᱱᱮ ᱨᱮ᱾ ᱤᱧ ᱡᱟ ᱴᱚᱭᱟ ᱵᱩᱭᱟᱹ ᱜᱷᱟᱱᱮ ᱜᱷᱟᱱᱮ ᱱᱚᱣᱟ ᱵᱮᱱ ᱠᱩᱞᱤᱧᱟ᱾ ᱚᱱᱠᱟᱱ ᱠᱟᱛᱷᱟᱢ ᱢᱮᱛᱟ ᱞᱤᱧᱟ ᱟᱢ᱾ ᱟᱨᱦᱚᱸ ᱢᱤᱫᱴᱮᱱ ᱞᱮᱸᱡᱮᱨ ᱢᱟᱪᱷᱟ ᱟᱭᱳ ᱦᱚᱲᱮᱢ ᱧᱟᱢ ᱠᱮᱫᱮᱭᱟ, ᱚᱱᱛᱮ ᱫᱚ ᱟᱹᱰᱤ ᱢᱚᱡᱽ ᱵᱮᱱ ᱜᱟᱞᱢᱟᱨᱟᱣ ᱤᱫᱤ ᱜᱷᱟᱹᱲᱤᱡ ᱫᱟ, ᱟᱹᱞᱤᱧ ᱫᱚᱵᱮᱱ ᱵᱟᱹᱜᱤ ᱟᱲᱟᱜ ᱠᱮᱫᱟ᱾ ᱱᱚᱜᱼᱚ ᱱᱚᱣᱟ ᱠᱚ ᱱᱮᱛᱟ ᱪᱚᱞᱚᱱ ᱫᱚ ᱵᱟᱹᱲᱤᱡ ᱜᱮᱛᱟ ᱯᱮᱭᱟ᱾ ᱟᱪᱪᱷᱟ, ᱩᱱᱟᱹᱜ ᱜᱮ ᱪᱚᱞᱚᱱ ᱵᱟᱹᱲᱤᱡ ᱛᱟᱦᱮᱱ ᱠᱷᱟᱡ ᱵᱟᱹᱵᱩ ᱠᱚᱲᱟ, ᱩᱱᱟᱹᱜ ᱫᱤᱱ ᱫᱚ ᱵᱟᱯᱮ ᱠᱩᱥᱤᱭᱟᱹᱧ ᱜᱮᱭᱟ᱾ ᱠᱩᱥᱤ ᱢᱟᱱᱮ ᱠᱩᱥᱤ ᱪᱩᱠᱟᱹᱣ ᱠᱟᱱ ᱢᱮ, ᱟᱨ ᱛᱤᱱᱟᱹᱜ ᱫᱚᱢᱮᱢ ᱦᱤᱡᱩᱜ ᱠᱟᱱ ᱛᱟᱦᱮᱸ, ᱛᱤᱱᱟᱹᱜ ᱢᱚᱡᱽ ᱫᱩᱲᱩᱵ ᱛᱤᱸᱜᱩ ᱞᱮ ᱢᱮᱛᱟᱢ ᱠᱟᱱᱟ᱾ ᱠᱤᱨᱤᱭᱮᱫ ᱠᱚ ᱛᱟᱦᱮᱱᱟᱹᱧ ᱦᱚᱲ ᱚᱠᱛᱮ ᱨᱮ᱾ ᱢᱮᱱᱠᱷᱟᱱ ᱱᱚᱜᱼᱚ ᱱᱚᱝᱠᱟ ᱯᱮ ᱢᱮᱛᱟ ᱞᱮᱭᱟ, ᱥᱮᱥ ᱨᱮ ᱵᱤᱫᱟᱹ ᱫᱚ ᱮᱸᱰ ᱞᱟᱣᱲᱟ ᱠᱟᱛᱮ᱾ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱯᱮ ᱧᱮᱞ ᱪᱩᱠᱟᱹᱣ ᱠᱮᱫᱟ ᱡᱮ ᱵᱷᱤᱰᱤᱭᱳ ᱠᱞᱤᱯ ᱨᱮ ᱩᱱᱤ ᱱᱮᱛᱟ ᱪᱮᱫ ᱠᱚ ᱢᱮᱛᱟᱣᱟᱭ ᱠᱟᱱᱟ ᱟᱨ ᱪᱮᱫ ᱞᱮᱠᱟ ᱠᱚ ᱨᱩᱦᱮᱫ ᱤᱫᱤ ᱠᱟᱱᱟ᱾ ᱠᱟᱨᱚᱱ ᱱᱩᱠᱩ ᱴᱚᱞᱟ ᱨᱮᱱ ᱦᱚᱲ ᱡᱮᱴᱟ ᱢᱮᱱᱟᱜ ᱠᱚᱣᱟ, ᱱᱩᱠᱩ ᱴᱚᱞᱟ ᱨᱮᱱ ᱦᱚᱲ ᱫᱚ ᱪᱟᱞᱟᱠ ᱜᱮᱠᱚ ᱪᱟᱞᱟᱠ ᱜᱮᱭᱟ ᱜᱟᱛᱮ ᱠᱚ, ᱟᱹᱰᱤ ᱜᱮᱠᱚ ᱪᱟᱞᱟᱠᱟ᱾ ᱟᱨ ᱠᱟᱨᱚᱱ ᱪᱮᱫᱟᱜ ᱥᱮ ᱢᱤᱫᱴᱮᱡ ᱵᱤᱥᱥᱟᱹᱥ ᱜᱷᱟᱛᱚᱠᱚᱛᱟ ᱠᱤᱱᱛᱩ ᱩᱱᱤ ᱱᱮᱛᱟ ᱠᱤᱱᱛᱩ ᱩᱱᱠᱩ ᱟᱛᱳ ᱨᱮᱱ ᱴᱚᱞᱟ ᱨᱮᱱ ᱦᱚᱲ ᱥᱚᱸᱜᱮ ᱮ ᱠᱟᱹᱢᱤ ᱠᱮᱫᱟ᱾ ᱛᱚ ᱱᱚᱣᱟ ᱫᱚ ᱩᱱᱤ ᱱᱮᱛᱟ ᱫᱚ ᱮᱠᱟᱞ ᱜᱮ ᱵᱟᱭ ᱴᱷᱤᱠ ᱠᱟᱜᱼᱟ᱾ ᱛᱚ ᱩᱱᱤ ᱢᱤᱫᱴᱮᱡ ᱵᱟᱨᱭᱟ ᱱᱮᱛᱟ ᱠᱟᱠᱷᱟᱱᱟᱜ ᱛᱮ JAM party ᱡᱟᱦᱟᱸ ᱵᱚᱱ ᱪᱤᱱᱦᱟᱹᱣ ᱠᱟᱜᱼᱟ ᱡᱷᱟᱲᱠᱷᱚᱸᱰ ᱯᱚᱱᱚᱛ ᱨᱮᱱᱟᱜ ᱟᱹᱫᱤᱵᱟᱹᱥᱤ ᱥᱟᱱᱛᱟᱲ ᱦᱚᱯᱚᱱᱟᱜ ᱡᱮᱴᱟ ᱯᱟᱨᱴᱤ, ᱱᱚᱣᱟ ᱯᱟᱨᱴᱤ ᱠᱤᱱᱛᱩ ᱵᱚᱫᱱᱟᱢᱚᱜ ᱠᱟᱱᱟ ᱜᱟᱛᱮ ᱠᱚ᱾ ᱛᱚ ᱱᱚᱣᱟ ᱫᱚ ᱮᱠᱟᱞ ᱜᱮ ᱤᱧ ᱫᱚ ᱵᱟᱹᱧ ᱠᱩᱥᱤ ᱞᱮᱱᱟ ᱟᱨ ᱵᱟᱝ ᱴᱷᱤᱠ ᱤᱧ ᱵᱩᱡᱷᱟᱹᱣ ᱠᱮᱫᱟ ᱱᱚᱣᱟ ᱵᱷᱤᱰᱤᱭᱳ ᱠᱞᱤᱯ ᱧᱮᱞ ᱠᱟᱛᱮ ᱫᱚ᱾ ᱛᱚ ᱚᱱᱟᱜᱤᱧ ᱢᱮᱱᱟ ᱜᱟᱛᱮ ᱠᱚ, ᱡᱟᱦᱟᱱᱟᱜ ᱡᱤᱱᱤᱥ ᱨᱮᱱᱟᱜ ᱜᱮ ᱥᱟᱹᱦᱤ ᱣᱟᱠᱛ ᱢᱮᱱᱟᱜᱼᱟ, ᱥᱟᱹᱦᱤ ᱴᱟᱭᱤᱢ ᱢᱮᱱᱟᱜᱼᱟ, ᱴᱷᱤᱠ ᱜᱮᱭᱟ, ᱥᱟᱹᱦᱤ ᱚᱠᱛᱚ ᱢᱮᱱᱟᱜᱼᱟ ᱜᱟᱛᱮ ᱠᱚ᱾ ᱛᱚ ᱚᱱᱟ ᱥᱟᱹᱦᱤ ᱚᱠᱛᱚ ᱨᱮᱜᱮ, ᱥᱟᱹᱦᱤ ᱴᱟᱭᱤᱢ ᱨᱮᱜᱮ, ᱥᱟᱹᱦᱤ ᱣᱟᱠᱛ ᱨᱮᱜᱮ ᱱᱩᱠᱩ ᱱᱮᱛᱟ ᱫᱚ ᱥᱟᱵ ᱠᱚ ᱦᱩᱭᱩᱜᱼᱟ, ᱡᱮᱢᱚᱱ ᱩᱱᱠᱩ ᱴᱚᱞᱟ ᱨᱮᱱ ᱦᱚᱲ ᱠᱚ ᱩᱱᱤ ᱱᱮᱛᱟ ᱠᱚ ᱥᱟᱵ ᱟᱫᱮᱭᱟ ᱱᱚᱝᱠᱟ ᱜᱮ, ᱴᱷᱤᱠ ᱜᱮᱭᱟ᱾ ᱛᱚ ᱭᱟᱨ ᱜᱟᱛᱮ ᱠᱚ, ᱡᱟᱹᱥᱛᱤ ᱵᱟᱹᱧ ᱵᱚᱠᱛᱚᱵᱚᱭ ᱛᱟᱵᱚᱱᱟ, ᱟᱨᱦᱚᱸ ᱱᱮᱠᱥᱴ ᱵᱚᱱ ᱧᱟᱯᱟᱢᱟ ᱱᱟᱦᱟᱜ᱾ ᱵᱷᱤᱰᱤᱭᱳ ᱞᱟᱹᱴᱩᱜ ᱠᱟᱱ ᱛᱟᱵᱚᱱᱟ ᱟᱨ ᱵᱟᱯᱮ ᱧᱮᱞᱟ ᱱᱟᱦᱟᱜ, ᱟᱹᱲᱤᱥᱚᱜ ᱟᱯᱮ᱾ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱮ ᱢᱩᱪᱟᱹᱫ ᱛᱟᱵᱚᱱᱟ᱾ ᱱᱤᱭᱟᱹ ᱠᱚ ᱢᱮᱱ ᱠᱟᱛᱮ ᱜᱮ ᱡᱚᱦᱟᱨ᱾